ᱮ ᱵᱟᱹᱱᱠᱩ᱾ ᱦᱮᱸ? ᱴᱟᱭᱤᱢ ᱠᱚ ᱦᱩᱭ ᱤᱫᱤᱭᱮᱱᱟ, ᱵᱟᱲᱟᱭ ᱠᱮᱫ᱾ ᱭᱟ, ᱟᱫᱚ ᱴᱟᱭᱤᱢ ᱫᱚ ᱦᱩᱭᱩᱜ ᱠᱷᱟᱱ ᱦᱩᱭᱩᱜᱼᱟ, ᱟᱫᱚ ᱪᱮᱫᱟᱜ ᱟᱢ ᱫᱚᱢ ᱛᱷᱟᱨ ᱛᱷᱟᱨᱟᱜ ᱠᱟᱱᱟ ᱭᱟ? ᱛᱷᱟᱨ ᱛᱷᱟᱨᱟᱣ ᱫᱚ ᱵᱟᱝᱟ, ᱵᱟᱲᱟᱭᱟᱢ, ᱛᱮᱦᱮᱧ ᱦᱮᱡ ᱟᱠᱟᱱᱟ, ᱢᱮᱱᱟᱹᱧ ᱨᱚᱯᱚᱲ ᱩᱛᱟᱹᱨᱚᱜᱼᱟ, ᱵᱟᱲᱟᱭ ᱠᱮᱫ᱾ ᱨᱚᱯᱚᱲ ᱩᱛᱟᱹᱨᱚᱜ᱾ ᱤᱧ ᱟᱢᱟᱜ ᱠᱟᱛᱷᱟᱧ ᱵᱟᱲᱟᱭ ᱜᱮᱭᱟ᱾ ᱥᱟᱨᱟ ᱫᱤᱱ ᱦᱤᱞᱳᱜ ᱞᱟᱝ ᱱᱚᱝᱠᱟ ᱞᱟᱝ ᱛᱟᱺᱜᱤ ᱠᱟᱭᱟ᱾ ᱦᱮᱸ᱾ ᱟᱡ ᱮ ᱦᱤᱡᱩᱜᱼᱟ, ᱥᱟᱨᱟ ᱟᱢᱟᱜ ᱫᱤᱞ ᱜᱮ ᱵᱟᱢ ᱫᱤᱞᱟ᱾ ᱥᱟᱨᱟ ᱤᱧ ᱛᱤᱱᱟᱹᱜ ᱠᱟᱹᱢᱤ ᱵᱟᱹᱜᱤ ᱦᱚᱴᱚ ᱠᱟᱛᱮ ᱟᱢᱤᱧ ᱜᱚᱲᱟᱢ ᱠᱟᱱᱟ ᱡᱮ ᱩᱱᱤ ᱠᱩᱲᱤ ᱞᱟᱝ ᱯᱚᱴᱟᱣᱮᱭᱟ, ᱢᱮᱱᱠᱷᱟᱱ ᱟᱢ ᱢᱟ ᱦᱟᱱᱮ ᱵᱚᱛᱚᱨ ᱛᱮᱢ ᱛᱷᱟᱨ ᱛᱷᱟᱨᱟᱜᱼᱟ, ᱵᱚᱛᱚᱨ ᱛᱮ ᱫᱤᱞ ᱜᱮ ᱵᱟᱢ ᱫᱤᱞᱟ᱾ ᱥᱟᱨᱟ ᱱᱚᱣᱟ ᱥᱩᱴ ᱵᱩᱴ ᱦᱚᱨᱚᱜ ᱠᱟᱛᱮ ᱠᱷᱟᱹᱞᱤ ᱜᱮᱭᱟ ᱟᱢ ᱫᱚ ᱭᱟ᱾ ᱭᱟ, ᱵᱟᱹᱞᱠᱤ ᱡᱤᱵᱚᱱ ᱫᱟ᱾ ᱭᱟ, ᱟᱸᱡᱚᱢ ᱢᱮ, ᱤᱱᱟᱹ ᱦᱤᱞᱳᱜ ᱫᱚ ᱮᱴᱟᱜ ᱫᱷᱩᱛᱤᱧ ᱦᱚᱨᱚᱜ ᱞᱮᱫ ᱠᱷᱟᱹᱛᱤᱨ ᱨᱚᱯᱚᱲ ᱦᱚᱸ ᱵᱟᱹᱧ ᱫᱤᱞ ᱞᱮᱫ, ᱵᱟᱲᱟᱭᱟᱢ᱾ ᱭᱟ, ᱛᱮᱦᱮᱧ ᱫᱚ ᱠᱚᱰᱨᱟᱧ ᱟᱹᱜᱩ ᱠᱟᱜᱼᱟ, ᱵᱟᱲᱟᱭ ᱠᱟᱜᱼᱟᱢ᱾ ᱚᱱᱟ ᱱᱤᱛᱚᱜ ᱦᱟᱱᱟ ᱱᱟ ᱪᱷᱚᱵᱤ ᱟᱞᱚᱢ ᱫᱮᱠᱷᱟᱣᱟ ᱥᱮ ᱱᱟ᱾ ᱨᱚᱯᱚᱲᱟ ᱭᱟ, ᱨᱚᱯᱚᱲᱟᱹᱧ, ᱛᱮᱦᱮᱧ ᱦᱤᱡᱩᱜ ᱢᱟ, ᱨᱚᱯᱚᱲᱟᱹᱧ᱾ ᱨᱚᱯᱚᱲᱟᱢ ᱛᱚ? ᱦᱳᱭ, ᱨᱚᱯᱚᱲᱟ᱾ ᱴᱷᱤᱠ ᱜᱮᱭᱟ, ᱧᱮᱞ ᱦᱩᱭᱩᱜᱼᱟ᱾ ᱡᱩᱫᱤ ᱛᱮᱦᱮᱧ ᱵᱟᱢ ᱨᱚᱯᱚᱲ ᱠᱟᱱᱟ ᱠᱷᱟᱱ, ᱛᱮᱦᱮᱧ ᱫᱚᱞᱟᱝ ᱯᱷᱟᱭᱤᱱ ᱢᱮᱭᱟ ᱥᱚᱲᱟ ᱟᱢ ᱱᱟᱦᱟᱜ᱾ ᱦᱚᱸ, ᱯᱷᱟᱭᱤᱱ ᱫᱚ ᱟᱞᱚᱢ ᱯᱷᱟᱭᱤᱱᱤᱧᱟ, ᱨᱚᱯᱚᱲᱟᱹᱧ᱾ ᱦᱮᱸ, ᱯᱩᱨᱟᱹ᱾ ᱨᱚᱯᱚᱲᱟᱢ ᱛᱚ? ᱨᱚᱯᱚᱲᱟᱹᱧ ᱯᱩᱨᱟᱹ ᱤᱧ᱾ ᱴᱷᱤᱠ ᱜᱮᱭᱟ, ᱛᱚᱵᱮ ᱛᱟᱺᱜᱤᱭᱮᱭᱟ ᱞᱟᱝ᱾ ᱨᱚᱯᱚᱲᱟᱢ ᱛᱚ? ᱨᱚᱯᱚᱲ ᱢᱟᱱᱮ ᱫᱚ ᱯᱚᱴᱟ ᱩᱛᱟᱹᱨᱮ ᱢᱮ᱾ ᱯᱚᱴᱟ ᱯᱩᱨᱟᱹ ᱛᱮᱦᱮᱧ ᱫᱚᱧ ᱯᱩᱨᱟᱹ᱾ ᱪᱮᱫ ᱞᱮᱠᱟ ᱢᱮᱛᱟᱭᱟᱢᱟ? ᱭᱟ, ᱵᱟᱹᱞᱠᱩ, ᱭᱟ, ᱟᱞᱚᱭᱟᱢ ᱨᱚᱲ ᱦᱚᱪᱚᱧᱟ, ᱵᱟᱠᱷᱟᱱ ᱫᱷᱤᱱᱟᱹᱝ ᱤᱧ ᱦᱤᱲᱤᱧᱟ, ᱵᱟᱲᱟᱭ᱾ ᱭᱟ ᱢᱟ, ᱱᱤᱛᱚᱜ ᱫᱚ ᱵᱟᱢ ᱨᱚᱲ ᱫᱟᱲᱮᱭᱟᱜ ᱠᱟᱱᱟ, ᱫᱷᱤᱱᱟᱹᱝ ᱱᱟᱜ ᱪᱤᱠᱟᱹᱢ ᱨᱚᱲᱟ? ᱤᱧ ᱟᱢᱟᱜ ᱠᱟᱛᱷᱟ ᱰᱟᱣᱩᱴ ᱨᱮ ᱢᱤᱱᱟᱹᱧᱟ᱾ ᱴᱷᱤᱠ ᱜᱮᱭᱟ, ᱨᱚᱯᱚᱲᱟᱢ ᱛᱚ ᱛᱮᱦᱮᱧ? ᱨᱚᱯᱚᱲᱟᱹᱧ ᱱᱤᱦᱟᱹᱛᱤ᱾ ᱛᱚᱵᱮ ᱛᱟᱺᱜᱤ ᱦᱟᱛᱟᱲ ᱜᱮᱭᱟ ᱞᱟᱝ ᱱᱚᱰᱮ ᱜᱮ᱾ ᱛᱟᱺᱜᱤ ᱜᱮᱭᱟ ᱞᱟᱝ᱾ ᱦᱳᱭ᱾ ᱡᱤᱵᱚᱱ ᱫᱟ, ᱭᱟ, ᱦᱟᱹᱱᱤ ᱦᱮᱡ ᱮᱱᱟ, ᱦᱮᱡ ᱮᱱᱟ᱾ ᱯᱩᱨᱟᱹ ᱨᱮᱰᱤ ᱛᱟᱞᱟᱝ, ᱯᱩᱨᱟᱹ᱾ ᱦᱳᱭ, ᱯᱩᱨᱟᱹ ᱦᱮᱡ ᱮᱱᱟ᱾ ᱢᱟ, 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 ᱤᱭᱟᱹ, ᱛᱤᱸᱜᱩᱱ ᱢᱮ, ᱢᱟ᱾ ᱭᱟ, ᱛᱮᱦᱮᱧ ᱫᱚ ᱵᱟᱝᱟ, ᱵᱟᱠᱷᱟᱱ ᱜᱟᱯᱟ ᱦᱮᱞᱟ᱾ ᱭᱟ, ᱛᱮᱦᱮᱧ ᱜᱮ ᱨᱚᱯᱚᱲ ᱢᱮ ᱥᱮ᱾ ᱭᱟ, ᱭᱟ, ᱪᱟᱞᱟᱜ ᱢᱮ᱾ ᱭᱟ, ᱪᱟᱞᱟᱜ ᱢᱮ, ᱨᱚᱯᱚᱲ ᱢᱮ᱾ ᱭᱟ, ᱛᱮᱦᱮᱧ ᱫᱚ ᱵᱟᱝᱟ, ᱦᱮᱴ᱾ ᱭᱟ, ᱜᱟᱯᱟᱧ ᱨᱚᱯᱚᱲᱟ᱾ ᱭᱟ, ᱦᱩᱭᱟ, ᱯᱟᱨᱚᱢᱮᱱᱟ᱾ ᱭᱟ᱾ ᱠᱚᱢ ᱴᱷᱤᱠ ᱡᱟᱹᱦᱩ ᱡᱟᱹᱦᱩ ᱠᱟᱱᱟ, ᱯᱟᱨᱚᱢᱮᱱᱟ᱾ ᱥᱟᱞᱟ, ᱟᱢ ᱢᱟ ᱫᱤᱞ ᱜᱮ ᱵᱟᱢ ᱫᱤᱞ ᱮᱫᱮᱭᱟ᱾ ᱥᱟᱞᱟ, ᱟᱢ, ᱢᱟᱱᱮ, ᱤᱧ ᱠᱟᱹᱢᱤ ᱵᱟᱹᱜᱤ ᱦᱚᱴᱚ ᱠᱟᱛᱮ ᱟᱢᱤᱧ ᱜᱚᱲᱟᱢ ᱠᱟᱱ ᱠᱷᱟᱱ, ᱟᱨ ᱱᱚᱰᱮ ᱡᱟᱹᱦᱩᱭᱟ, ᱡᱟᱹᱦᱩᱭᱟ, ᱯᱟᱨᱚᱢᱮᱱᱟ, ᱟᱹᱰᱤ ᱡᱳᱨᱮᱢ ᱵᱚᱛᱚᱨᱮᱱᱟ, ᱢᱮᱰᱷᱟ ᱥᱚᱲᱟ᱾ ᱱᱚᱝᱠᱟ ᱫᱚ ᱛᱤᱥ ᱦᱚᱸ ᱵᱟᱹᱧ ᱜᱚᱲᱚ ᱫᱟᱲᱮᱭᱟᱢᱟ᱾ ᱩᱱᱤ ᱯᱚᱴᱟᱣ ᱞᱟᱝ ᱦᱮᱡ ᱠᱟᱱᱟ, ᱫᱤᱞ ᱜᱮ ᱵᱟᱢ ᱫᱤᱞᱟ ᱟᱢ ᱢᱟ᱾ ᱭᱟ, ᱵᱟᱹᱞᱠᱩ, ᱭᱟ, ᱟᱸᱡᱚᱢ ᱢᱮ᱾ ᱭᱟ, ᱥᱚᱛᱚ ᱠᱟᱛᱷᱟ ᱫᱚ ᱱᱚᱣᱟ ᱠᱟᱱᱟ, ᱵᱟᱲᱟᱭ ᱪᱮᱫ ᱥᱚᱛᱚ ᱠᱟᱛᱷᱟ? ᱪᱮᱫ ᱥᱚᱛᱚ ᱠᱟᱛᱷᱟ? ᱢᱟᱱᱮ, ᱵᱟᱢ ᱯᱚᱴᱟᱣᱮᱭᱟ ᱛᱚ? ᱵᱟᱢ ᱯᱚᱴᱟᱣ ᱠᱷᱟᱱ ᱱᱩᱭ ᱫᱚ ᱵᱟᱫᱮᱭᱟ ᱞᱟᱝ᱾ ᱭᱟ, ᱵᱟᱝᱟ, ᱯᱚᱴᱟᱣ ᱫᱚᱞᱟᱝ ᱯᱚᱴᱟᱣᱮᱭᱟ᱾ ᱟᱫᱚ? ᱭᱟ, ᱠᱩᱥᱤ ᱫᱚ ᱟᱹᱰᱤ ᱡᱳᱨᱤᱧ ᱠᱩᱥᱤ ᱠᱟᱫᱮᱭᱟ, ᱵᱟᱲᱟᱭᱟᱢ᱾ ᱠᱩᱥᱤ ᱫᱚᱢ ᱠᱩᱥᱤ ᱠᱟᱫᱮᱭᱟ, ᱢᱮᱱᱠᱷᱟᱱ, ᱢᱮᱱᱠᱷᱟᱱᱚᱜ ᱠᱟᱱᱟ ᱢᱮᱱᱟ, ᱤᱧ ᱦᱚᱸ ᱟᱹᱰᱤ ᱴᱮᱱᱥᱚᱱ ᱦᱚᱪᱚᱧ ᱠᱟᱱᱟ᱾ ᱢᱮᱱᱠᱷᱟᱱ ᱟᱹᱰᱤ ᱡᱳᱨ ᱵᱚᱛᱚᱨᱤᱧ ᱵᱩᱡᱷᱟᱹᱣᱮᱫᱼᱟ, ᱵᱟᱲᱟᱭ ᱠᱮᱜᱼᱟᱢ ᱵᱟᱹᱞᱠᱩ᱾ ᱵᱚᱛᱚᱨᱚᱜ ᱠᱟᱱᱟᱢ ᱟᱨ ᱠᱩᱥᱤ ᱦᱚᱸᱢ ᱠᱩᱥᱤᱭᱟᱭ ᱠᱟᱱᱟ᱾ ᱭᱟ, ᱤᱧ ᱫᱚ ᱛᱚᱵᱮ ᱪᱮᱫ ᱤᱧ ᱪᱤᱠᱟᱹ ᱫᱟᱲᱮᱭᱟᱜᱼᱟ, ᱞᱟᱹᱭ ᱢᱮᱥᱮ ᱟᱢ ᱴᱷᱮᱱ ᱫᱚ? ᱪᱮᱫ ᱤᱧ ᱪᱤᱠᱟᱹ ᱫᱟᱲᱮᱭᱟᱜᱼᱟ ᱤᱧ ᱫᱚ? ᱪᱮᱫ ᱞᱟᱝ ᱪᱤᱠᱟᱹᱭᱟ ᱢᱟ, ᱤᱭᱟᱹ, ᱟᱹᱰᱤ ᱡᱳᱨᱤᱧ ᱠᱩᱥᱤ ᱠᱟᱣᱫᱮᱭᱟ, ᱵᱟᱲᱟᱭ᱾ ᱟᱢ ᱢᱟ ᱤᱱᱟᱹ ᱠᱟᱛᱷᱟ ᱜᱮᱢ ᱞᱟᱹᱭᱟ, ᱠᱩᱥᱤ ᱠᱟᱫᱮᱭᱟᱢ, ᱪᱮᱫ ᱞᱟᱝ ᱪᱤᱠᱟᱹᱭᱟ? ᱮ ᱡᱤᱵᱚᱱ ᱫᱟ, ᱦᱮᱸ᱾ ᱭᱟ, ᱢᱤᱫᱴᱤᱡ ᱚᱡᱷᱟᱧ ᱵᱟᱲᱟᱭ ᱠᱟᱫᱮᱭᱟ᱾ ᱦᱮᱸ᱾ ᱩᱱᱤ ᱫᱚ ᱠᱩᱲᱤ ᱟᱨ ᱠᱚᱲᱟ ᱢᱮᱴᱟᱨ ᱫᱚ ᱟᱹᱰᱤ ᱠᱚᱲᱟ ᱢᱟᱱᱮ ᱢᱤᱫ ᱴᱷᱮᱱ ᱦᱚᱪᱚ ᱫᱟᱲᱮᱭᱟᱠᱚᱣᱟ ᱭᱟ᱾ ᱯᱩᱨᱟᱹ ᱢᱤᱫ ᱴᱷᱮᱱ? ᱦᱳᱭ, ᱯᱩᱨᱟᱹ ᱢᱤᱫ ᱴᱷᱮᱱ ᱦᱚᱪᱚ ᱫᱟᱲᱮᱭᱟᱠᱚᱣᱟ᱾ ᱟᱪᱪᱷᱟ᱾ ᱚᱸᱰᱮ ᱢᱟᱱᱮ ᱤᱧᱤᱡ ᱜᱟᱛᱮ ᱢᱤᱫᱴᱤᱡ, ᱦᱚᱸ, ᱚᱸᱰᱮ ᱢᱟᱱᱥᱤᱠ ᱞᱮᱫ ᱛᱮ, ᱦᱚᱸ, ᱯᱩᱨᱟᱹ ᱵᱟᱯᱞᱟ ᱩᱛᱟᱹᱨ ᱮᱱᱟ ᱠᱤᱱ ᱭᱟ᱾ ᱵᱟᱯᱞᱟ ᱩᱛᱟᱹᱨ ᱮᱱᱟ? ᱯᱩᱨᱟᱹ ᱵᱟᱯᱞᱟ ᱩᱛᱟᱹᱨ ᱮᱱᱟ ᱠᱤᱱ᱾ ᱦᱚᱸ᱾ ᱚᱸᱰᱮ ᱡᱩᱫᱤ ᱢᱟᱱᱥᱤᱠᱟ ᱢᱮᱠᱷᱟᱱ, ᱭᱟ, ᱟᱢ ᱫᱚ ᱟᱡ ᱥᱤᱵᱤᱞ, ᱢᱟᱱᱮ ᱥᱤᱵᱤᱞᱟᱭ ᱢᱮᱱᱛᱮ ᱞᱟᱹᱭ ᱵᱟᱝ ᱦᱩᱭᱩᱜᱼᱟ᱾ ᱢᱟᱱᱮ ᱟᱡ ᱟᱢ ᱴᱷᱮᱱ ᱜᱮ ᱦᱤᱡᱩᱜ ᱛᱮ, ᱦᱚᱸ, ᱢᱟᱱᱮ ᱞᱟᱴᱷᱟ ᱩᱛᱟᱹᱨᱚᱜᱼᱟᱭ᱾ ᱞᱟᱴᱷᱟ ᱩᱛᱟᱹᱨᱚᱜᱼᱟᱭ? ᱯᱩᱨᱟᱹ᱾ ᱯᱩᱨᱟᱹ ᱟᱹᱰᱤ ᱠᱚᱰᱨᱟ ᱦᱩᱭᱩᱜᱼᱟ ᱱᱟᱜ ᱵᱟᱭᱟ᱾ ᱯᱩᱨᱟᱹ ᱟᱹᱰᱤ ᱠᱚᱰᱨᱟ ᱚᱡᱷᱟ ᱠᱟᱱᱟ᱾ ᱛᱚᱵᱮ ᱚᱸᱰᱮ ᱜᱮᱞᱟᱝ ᱪᱟᱞᱟᱜᱼᱟ ᱭᱟ᱾ ᱦᱮᱸ? ᱚᱸᱰᱮ ᱜᱮ᱾ ᱪᱟᱞᱟᱜ ᱟᱞᱟᱝ᱾ ᱦᱚᱸ᱾ ᱦᱳᱭ, ᱪᱟᱞᱟᱣ ᱫᱚᱞᱟᱝ ᱪᱟᱞᱟᱜᱼᱟ, ᱠᱤᱱᱛᱩ ᱚᱸᱰᱮ ᱢᱟᱱᱥᱤᱠ ᱠᱟᱛᱮ ᱮᱢ ᱦᱩᱭᱩᱜᱼᱟ ᱭᱟ᱾ ᱭᱟ, ᱢᱟᱱᱥᱤᱠᱟ ᱤᱱᱟᱹᱛᱮ ᱡᱟᱦᱟᱸᱭ ᱠᱚᱠᱚ ᱤᱫᱤ ᱢᱟᱱᱮᱭᱟ, ᱟᱞᱟᱝ ᱢᱟᱲᱟᱝ ᱞᱟᱝ ᱢᱟᱱᱥᱤᱠᱟ ᱥᱮ ᱞᱚᱜᱚᱱ᱾ ᱦᱮᱸ, ᱢᱟᱱᱥᱤᱠᱟᱞᱟᱝ᱾ ᱦᱚᱸ᱾ ᱴᱷᱤᱠ ᱜᱮᱭᱟ, ᱛᱚᱵᱮ ᱜᱟᱯᱟ ᱞᱟᱝ ᱪᱟᱞᱟᱜᱼᱟ ᱱᱟᱦᱟᱜ᱾ ᱮ, ᱦᱮᱸ? ᱵᱟᱹᱞᱠᱩ, ᱜᱟᱯᱟ ᱫᱚ ᱵᱟᱝ, ᱛᱮᱦᱮᱧ ᱜᱮᱞᱟᱝ ᱪᱟᱞᱟᱜᱼᱟ᱾ ᱛᱮᱦᱮᱧ ᱜᱮᱞᱟᱝ ᱪᱟᱞᱟᱜᱼᱟ᱾ ᱴᱷᱤᱠ ᱜᱮᱭᱟ, ᱛᱚᱵᱮ ᱪᱚᱞᱚ᱾ ᱪᱚᱞᱚ, ᱪᱚᱞᱚ, ᱦᱤᱡᱩᱜ᱾ ᱪᱚᱞᱚ᱾ ᱚᱱᱮ ᱚᱱᱠᱟ ᱞᱤᱧ ᱞᱟᱹᱭ ᱠᱮᱜᱼᱟ ᱜᱚᱝᱠᱮ᱾ ᱦᱚᱸ᱾ ᱟᱫᱚ ᱠᱟᱹᱢᱤ ᱠᱚᱢᱟ ᱦᱩᱭᱮᱱᱟ᱾ ᱦᱳᱭ᱾ ᱟᱫᱚ ᱚᱱᱟ ᱜᱮᱞᱤᱧ ᱞᱟᱹᱭᱮᱫ ᱛᱟᱦᱮᱸᱫ, ᱟᱫᱚ ᱛᱤᱥᱚᱜ ᱚᱱᱟ ᱥᱟᱠᱮᱛ ᱜᱮᱞᱤᱧ ᱮᱢ ᱦᱚᱴᱚ ᱠᱟᱜᱼᱟ ᱦᱩᱱᱟᱹᱝ? ᱦᱳᱭ, ᱫᱚ ᱠᱟᱹᱢᱤ ᱠᱚ ᱦᱩᱭᱱᱟ, ᱢᱟᱱᱮ ᱵᱟᱯᱞᱟᱭᱮᱱᱟ ᱵᱤᱱ? ᱦᱳᱭ᱾ ᱟᱫᱚ ᱵᱟᱯᱞᱟ ᱡᱚᱜ ᱢᱟ, ᱦᱳᱭ, ᱴᱷᱤᱠ ᱜᱮᱭᱟ, ᱚᱱᱟ ᱫᱚ ᱪᱷᱟᱲᱚ᱾ ᱢᱟᱱᱥᱤᱠ ᱠᱟᱛᱷᱟ᱾ ᱦᱳᱭ, ᱦᱳᱭ᱾ ᱢᱟᱱᱥᱤᱠ ᱠᱟᱛᱷᱟ ᱫᱚ ᱱᱚᱜᱼᱚᱭ ᱡᱮ ᱦᱤᱡᱩᱜ ᱠᱟᱱ ᱠᱩᱱᱟᱹᱢᱤ, ᱦᱚᱸ, ᱩᱱ ᱡᱚᱦᱚᱜ ᱱᱟ ᱯᱮ ᱯᱩᱱ ᱦᱚᱲ ᱠᱚ ᱮᱢ ᱞᱟᱹᱜᱤᱫ᱾ ᱟᱪᱪᱷᱟ, ᱟᱪᱪᱷᱟ᱾ ᱟᱫᱚ ᱫᱤᱱ ᱢᱟ ᱵᱮᱥ ᱜᱮᱭᱟ, ᱦᱚᱸ, ᱡᱩᱫᱤ ᱟᱹᱵᱤᱱ ᱵᱤᱱ ᱥᱚᱡᱽ ᱟᱠᱟᱱᱟ, ᱛᱚᱵᱮ ᱟᱹᱜᱩ ᱦᱚᱴᱚ ᱵᱤᱱ ᱩᱱ ᱦᱤᱞᱳᱜ ᱜᱮ᱾ ᱟᱫᱚ ᱠᱩᱱᱟᱹᱢᱤ, ᱫᱟᱨᱟᱭ ᱠᱟᱱ ᱠᱩᱱᱟᱹᱢᱤ ᱨᱮ᱾ ᱦᱳᱭ, ᱟᱫᱚ ᱜᱚᱢᱠᱮ, ᱫᱟᱲᱮ ᱠᱚᱫᱚ ᱞᱟᱹᱭ ᱪᱮᱫ ᱠᱚ ᱞᱟᱜᱟᱜᱼᱟ? ᱞᱟᱹᱭ ᱟᱹᱞᱤᱧ ᱵᱤᱱ ᱥᱮ᱾ ᱫᱟᱲᱮ ᱵᱟ? ᱦᱳᱭ᱾ ᱫᱟᱲᱮ ᱫᱚ ᱢᱤᱫᱴᱟᱝ ᱦᱮᱸᱫᱮ ᱯᱟᱹᱴᱷᱤ, ᱦᱚᱸ, ᱟᱨ ᱱᱩᱠᱩ ᱤᱭᱟᱹ, ᱩᱱᱠᱩ ᱚᱠᱚᱭ ᱤᱭᱟᱹ ᱵᱟᱹᱡᱷᱤ ᱠᱟᱞᱚᱴ ᱵᱟᱨᱭᱟ ᱜᱟᱱ᱾ ᱜᱚᱢᱠᱮ, ᱠᱟᱞᱚᱴ ᱢᱟᱞᱤᱧ ᱧᱟᱢ ᱫᱟᱲᱮᱭᱟᱵᱤᱱᱟ, ᱟᱨᱚ ᱵᱟᱹᱡᱷᱤ ᱠᱟᱞᱚᱴ ᱫᱚᱞᱤᱧ ᱧᱟᱢ ᱜᱚᱫ ᱠᱚᱣᱟ ᱥᱮ ᱱᱟᱜ ᱵᱟᱝ? ᱚᱠᱚᱭ ᱟᱹᱣᱨᱤ ᱠᱚ ᱦᱚᱯᱚᱱ ᱜᱮ, ᱤᱱᱠᱩ ᱜᱮ ᱵᱟᱹᱡᱷᱤ ᱠᱟᱞᱚᱴ, ᱚᱠᱚᱭ ᱠᱟᱞᱚᱴ ᱦᱚᱸ ᱩᱱᱠᱩ ᱜᱮ᱾ ᱟᱪᱪᱷᱟ᱾ ᱜᱚᱢᱠᱮ, ᱡᱚᱦᱟᱨ ᱜᱮ᱾ ᱟᱪᱪᱷᱟ, ᱡᱚᱦᱟᱨ ᱜᱮ, ᱡᱚᱦᱟᱨ ᱜᱮ᱾ ᱢᱟ, ᱢᱟ, ᱚᱱᱟ ᱪᱮᱭᱟᱨ ᱥᱮᱱ ᱨᱮ ᱫᱩᱲᱩᱵ ᱵᱤᱱ ᱢᱟ᱾ ᱜᱚᱢᱠᱮ, ᱤᱧ ᱦᱚᱸ ᱡᱚᱦᱟᱨ ᱜᱮ᱾ ᱦᱳᱭ, ᱡᱚᱦᱟᱨ ᱜᱮ᱾ ᱢᱟ, ᱫᱩᱲᱩᱵ ᱛᱟᱢ, ᱫᱩᱲᱩᱵ ᱛᱟᱢ᱾ ᱟᱪᱪᱷᱟ ᱜᱚᱢᱠᱮ, ᱟᱫᱚ ᱟᱞᱟᱝ ᱢᱟ ᱚᱱᱮ ᱚᱱᱠᱟ ᱞᱟᱝ ᱠᱟᱛᱷᱟᱭᱮᱱᱟ, ᱟᱫᱚ ᱫᱟᱨᱟᱭ ᱠᱟᱱ ᱚᱱᱮ ᱤᱭᱟᱹ ᱠᱩᱱᱟᱹᱢᱤ? ᱠᱩᱱᱟᱹᱢᱤ ᱨᱮᱜᱮ ᱱᱟᱦᱟᱜ ᱞᱤᱧ ᱦᱤᱡᱩᱜᱼᱟ᱾ ᱦᱳᱭ, ᱦᱳᱭ, ᱴᱷᱤᱠ, ᱴᱷᱤᱠ᱾ ᱫᱮᱣ, ᱜᱚᱢᱠᱮ, ᱟᱹᱵᱤᱱ ᱡᱟᱦᱟᱸ ᱞᱮᱠᱟ ᱵᱤᱱ ᱠᱟᱹᱢᱤᱭᱮᱫᱼᱟ, ᱚᱱᱟ ᱫᱚ ᱯᱩᱨᱟᱹ ᱜᱟᱱ ᱩᱛᱟᱹᱨᱚᱜ ᱠᱟᱱᱟ᱾ ᱦᱳᱭ, ᱯᱟᱞᱮ ᱟᱹᱞᱤᱧ ᱫᱚ ᱚᱱᱠᱟᱞᱤᱧ ᱢᱟᱱᱥᱤᱠᱟ ᱵᱟᱲᱟ, ᱩᱱᱤ ᱠᱩᱲᱤ ᱟᱡ ᱵᱟᱵᱟ ᱦᱚᱸ ᱵᱟᱭ ᱴᱷᱤᱠᱟᱹ ᱫᱟᱲᱮᱭᱟᱜᱼᱟ᱾ ᱟᱪᱪᱷᱟ, ᱴᱷᱤᱠ ᱜᱮᱭᱟ ᱛᱚᱵᱮ ᱜᱚᱢᱠᱮ, ᱦᱮᱸ? ᱦᱚᱸ, ᱴᱷᱤᱠ ᱜᱮᱭᱟ᱾ ᱢᱟ, ᱟᱫᱚ ᱱᱩᱠᱤᱱ ᱠᱤᱱ ᱦᱮᱡ ᱮᱱᱟ, ᱱᱩᱠᱤᱱ ᱦᱚᱸ, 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 ᱦᱚᱸ᱾ ᱟᱹᱞᱤᱧ ᱞᱤᱧ ᱪᱟᱞᱟᱣᱮᱱᱟ, ᱦᱮᱸ? ᱟᱨ ᱫᱚᱠᱟᱱ ᱵᱤᱱ ᱡᱚᱢ ᱛᱚᱨᱟᱭᱟ? ᱵᱟᱝᱟ ᱜᱚᱢᱠᱮ, ᱟᱹᱞᱤᱧ ᱵᱟᱹᱞᱤᱧ ᱪᱚᱲᱟᱭᱟ ᱚᱱᱟ ᱠᱚᱫᱚ᱾ ᱵᱟᱹᱵᱤᱱ ᱪᱚᱲᱟᱭᱟ? ᱵᱟᱝᱟ᱾ ᱦᱚᱸ, ᱢᱟ, ᱱᱟᱯᱟᱭ ᱚᱱᱟ ᱢᱟ᱾ ᱴᱷᱤᱠ ᱜᱮᱭᱟ ᱛᱚᱵᱮ, ᱦᱚᱸ, ᱦᱮᱸ? ᱢᱟ, ᱢᱟ᱾ ᱦᱚᱸ᱾ ᱟᱪᱪᱷᱟ ᱵᱟᱹᱵᱩ, ᱢᱟᱥᱮ ᱱᱚᱛᱮ ᱥᱩᱨ ᱦᱤᱡᱩᱜ ᱵᱤᱱ᱾ ᱜᱚᱢᱠᱮ, ᱠᱟᱛᱷᱟ ᱫᱚ ᱪᱮᱫ ᱦᱚᱸ ᱵᱟᱝ ᱠᱟᱱᱟ᱾ ᱦᱚᱸ, ᱢᱟᱥᱮ ᱞᱟᱹᱭ ᱵᱤᱱ᱾ ᱠᱟᱛᱷᱟ ᱫᱚ ᱪᱮᱫ ᱦᱚᱸ ᱵᱟᱝ ᱠᱟᱱᱟ, ᱢᱟᱱᱮ ᱟᱹᱵᱤᱱᱟᱜ ᱠᱟᱹᱢᱤ ᱦᱚᱪᱚ, ᱟᱹᱞᱤᱧ ᱠᱟᱹᱢᱤ ᱠᱮᱭᱟ ᱞᱤᱧ ᱟᱹᱵᱤᱱ ᱴᱷᱮᱱ᱾ ᱦᱳᱭ᱾ ᱦᱚᱸ, ᱟᱹᱞᱤᱧ ᱞᱟᱹᱭᱟ ᱯᱟᱞᱮ ᱟᱹᱞᱤᱧᱟᱜ ᱠᱟᱹᱢᱤ ᱵᱤᱱ ᱠᱟᱹᱢᱤᱭᱟ᱾ ᱵᱟᱝᱟ, ᱵᱟᱝᱟ, ᱠᱟᱛᱷᱟ ᱫᱚ ᱪᱮᱫ ᱦᱚᱸ ᱵᱟᱝᱟ, ᱢᱟᱱᱮ ᱢᱟᱱᱥᱤᱠ ᱞᱤᱧ ᱮᱢ ᱠᱮᱭᱟ ᱩᱛᱠᱟᱹᱢ᱾ ᱢᱟᱱᱥᱤᱠ ᱵᱤᱱ ᱮᱢᱟ? ᱦᱳᱭ, ᱦᱳᱭ᱾ ᱟᱫᱚ ᱟᱹᱞᱤᱧ ᱢᱟ ᱵᱟᱹᱞᱤᱧ ᱴᱷᱤᱠᱟᱹᱭᱮᱫ ᱵᱮᱱᱟ, ᱟᱹᱵᱤᱱᱟᱜ ᱠᱟᱹᱢᱤ ᱫᱚ ᱛᱤᱥᱚᱜ ᱞᱤᱧ ᱠᱟᱹᱢᱤ ᱠᱮᱜᱼᱟ? ᱵᱟᱝᱟ, ᱢᱟᱱᱮ ᱠᱟᱹᱢᱤ ᱫᱚ ᱵᱟᱝᱟ, ᱦᱳᱭ᱾ ᱟᱹᱣᱨᱤ ᱞᱤᱧ ᱢᱟᱱᱥᱤᱠᱟ᱾ ᱱᱤᱛᱚᱜ ᱢᱟᱱᱥᱤᱠ ᱠᱮᱜᱼᱟ ᱞᱤᱧ, ᱢᱟᱱᱥᱤᱠ ᱟᱹᱞᱤᱧ᱾ ᱢᱟᱱᱥᱤᱠ ᱟᱹᱵᱤᱱ? ᱦᱳᱭ᱾ ᱚ ᱦᱚᱸ, ᱟᱹᱵᱤᱱ ᱚᱱᱠᱟ ᱜᱮᱵᱤᱱ ᱞᱟᱹᱭᱮᱫ ᱫᱚ, ᱢᱟᱱᱥᱤᱠ ᱞᱤᱧ ᱮᱢ ᱠᱮᱭᱟ᱾ ᱵᱟᱝ, ᱚ, ᱵᱷᱩᱞ ᱞᱟᱹᱭ ᱠᱮᱜᱼᱟ, ᱠᱟᱹᱴᱤᱡ ᱪᱩᱞᱩᱝ ᱵᱷᱩᱞ ᱦᱩᱭᱮᱱᱟ᱾ ᱦᱳᱭ᱾ ᱢᱟᱱᱮ ᱢᱟᱱᱥᱤᱠ ᱟᱹᱞᱤᱧ, ᱢᱟᱱᱥᱤᱠ ᱟᱹᱞᱤᱧ᱾ ᱵᱟᱹᱵᱩ, ᱪᱮᱫ ᱨᱮᱱᱟᱜ ᱵᱤᱱ ᱢᱟᱱᱥᱤᱠᱟ? ᱪᱮᱫ ᱨᱮᱱᱟᱜ ᱵᱟᱝ? ᱦᱳᱭ᱾ ᱭᱟ, ᱞᱟᱹᱭᱟᱭ ᱛᱟᱞᱟᱝ, ᱤᱧ ᱜᱤᱧ ᱞᱟᱹᱭᱟ᱾ ᱵᱟᱝᱟ, ᱱᱩᱭ ᱜᱟᱛᱮ ᱜᱤᱫᱽᱨᱟᱹ, ᱦᱳᱭ᱾ ᱢᱟᱱᱮ ᱟᱹᱰᱤ ᱫᱤᱱ ᱠᱷᱚᱱ ᱢᱤᱫᱴᱤᱡ ᱠᱩᱲᱤ ᱯᱟᱸᱡᱟ ᱵᱟᱲᱟᱭ ᱠᱟᱱᱟ᱾ ᱦᱳᱭ᱾ ᱢᱟᱱᱮ ᱯᱚᱴᱟᱣ ᱜᱮ ᱵᱟᱭ ᱯᱚᱴᱟᱣ ᱫᱟᱲᱮᱭᱟᱭ ᱠᱟᱱᱟ᱾ ᱦᱳᱭ᱾ ᱚᱱᱠᱟᱱᱟᱜ ᱫᱚ ᱟᱹᱰᱤ ᱡᱳᱨ ᱠᱟᱹᱢᱤ ᱨᱮ ᱞᱟᱜᱟᱜᱼᱟ ᱱᱚᱰᱮ ᱫᱚ᱾ ᱟᱹᱵᱤᱱ ᱫᱚ ᱴᱷᱤᱠ ᱡᱟᱭᱜᱟ ᱵᱤᱱ ᱦᱮᱡ ᱟᱠᱟᱱᱟ᱾ ᱦᱳᱭ᱾ ᱟᱨ ᱛᱤᱱᱟᱹᱜ ᱫᱤᱱ ᱠᱷᱚᱱ ᱵᱤᱱ ᱯᱟᱸᱡᱟᱭ ᱠᱟᱱᱟ? ᱛᱤᱱᱟᱹᱜ ᱫᱤᱱ ᱦᱩᱭᱱᱟ? ᱟᱹᱰᱤ ᱫᱤᱱ ᱜᱮ᱾ ᱤᱱᱟᱹ 10 ᱫᱤᱱ ᱜᱟᱱ ᱦᱩᱭᱱᱟ᱾ 10 ᱫᱤᱱ ᱜᱟᱱ? 10 ᱫᱤᱱ ᱦᱩᱭᱱᱟ ᱯᱟᱨᱮ᱾ ᱠᱚᱱᱴᱤᱱᱤᱭᱩ ᱚᱱᱟ ᱦᱚᱸ᱾ ᱤᱧ ᱫᱚ ᱯᱟᱞᱮ 2 ᱪᱟᱸᱫᱚ ᱜᱟᱱ ᱦᱩᱭᱱᱟ᱾ ᱵᱟᱝᱟ, 10 ᱫᱤᱱ ᱠᱚᱱᱴᱤᱱᱤᱭᱩ᱾ 1 ᱫᱤᱱ, 2 ᱫᱤᱱ, 3 ᱫᱤᱱ, 4 ᱫᱤᱱ, 5 ᱫᱤᱱ, 6 ᱫᱤᱱ, 7 ᱫᱤᱱ, 8 ᱫᱤᱱ, 9 ᱫᱤᱱ, 10 ᱫᱤᱱ᱾ 10 ᱫᱤᱱ, ᱦᱳᱭ᱾ 10 ᱫᱤᱱ ᱩᱱᱤ ᱯᱟᱹᱪᱷᱞᱟᱹ ᱞᱤᱧ ᱟᱹᱪᱩᱨ ᱮᱱᱟ᱾ ᱟᱪᱪᱷᱟ, ᱴᱷᱤᱠ ᱜᱮᱭᱟ᱾ ᱟᱹᱵᱤᱱ ᱱᱚᱝᱠᱟ ᱢᱟᱱᱥᱤᱠ ᱤᱧ ᱢᱟᱱᱥᱤᱠᱟ, ᱦᱮᱸ᱾ ᱱᱚᱝᱠᱟᱧ ᱢᱟᱱᱥᱤᱠ ᱟᱹᱵᱤᱱᱟ, ᱦᱮᱸ᱾ ᱡᱮ ᱩᱱᱤ ᱠᱩᱲᱤ ᱟᱡ ᱵᱟᱵᱟ ᱦᱚᱸ ᱵᱟᱭ ᱴᱷᱤᱠᱟᱹ ᱫᱟᱲᱮᱭᱟᱜᱼᱟ᱾ ᱚᱱᱟ ᱜᱮᱞᱤᱧ ᱠᱷᱚᱡᱚᱜ ᱠᱟᱱᱟ᱾ ᱚᱱᱠᱟ ᱜᱮᱞᱤᱧ ᱠᱷᱚᱡᱚᱜ ᱠᱟᱱᱟ᱾ ᱚᱱᱠᱟ ᱜᱮᱛᱚ? ᱦᱳᱭ᱾ ᱯᱩᱨᱟᱹ ᱱᱚᱝᱠᱟᱧ ᱢᱟᱱᱥᱤᱠ, ᱢᱟᱱᱮ ᱠᱩᱲᱤ ᱟᱡ ᱵᱟᱵᱟ, ᱟᱡ ᱟᱭᱳ ᱪᱤᱞᱤ ᱦᱚᱸ ᱵᱟᱠᱚ ᱴᱷᱤᱠᱟᱹ ᱫᱟᱲᱮᱭᱟᱜᱼᱟ᱾ ᱪᱤᱞᱤ ᱦᱚᱸ ᱵᱟᱠᱚ ᱴᱷᱤᱠᱟᱹ ᱫᱟᱹᱲ ᱟᱛᱮᱫ ᱟᱹᱵᱤᱱ ᱴᱷᱮᱱᱮ ᱪᱟᱞᱟᱜᱼᱟ᱾ ᱦᱚᱸ, ᱪᱮᱫ ᱤᱧ ᱞᱟᱹᱭᱟᱢ ᱠᱟᱱ ᱛᱟᱦᱮᱸᱫ ᱥᱮ ᱚᱱᱠᱟ? ᱯᱩᱨᱟᱹ ᱥᱤᱫᱷᱟᱹ ᱟᱢ ᱴᱷᱮᱱ ᱜᱮ ᱦᱤᱡᱩᱜᱼᱟ ᱫᱟᱹᱲ ᱠᱟᱛᱮ᱾ ᱜᱚᱝᱠᱮ, ᱛᱮᱦᱮᱧ ᱡᱩᱫᱤ ᱵᱚᱱ ᱢᱟᱱᱥᱤᱠᱟ, ᱛᱤᱥ ᱠᱚᱛᱮ ᱜᱟᱱᱚᱜᱼᱟ ᱜᱚᱝᱠᱮ? ᱛᱮᱦᱮᱧ ᱡᱩᱫᱤ ᱵᱚᱱ ᱢᱟᱱᱥᱤᱠᱟ, 3 ᱫᱤᱱ ᱠᱷᱟᱱ ᱜᱮ ᱚᱱᱟ ᱫᱚ ᱥᱟᱵᱟᱭ᱾ 3 ᱫᱤᱱ? ᱦᱳᱭ, ᱜᱟᱹᱴ ᱜᱟᱹᱴ ᱯᱟᱨᱟ᱾ ᱜᱟᱹᱴ ᱜᱟᱹᱴ᱾ ᱴᱷᱤᱠ ᱜᱮᱭᱟ ᱛᱚᱵᱮ, ᱟᱫᱚ ᱜᱚᱝᱠᱮ, ᱢᱟᱱᱮ ᱪᱮᱫ ᱠᱚ ᱞᱟᱜᱟᱜᱼᱟ ᱢᱟᱱᱥᱤᱠ ᱨᱮ? ᱢᱟᱱᱥᱤᱠ ᱨᱮᱫᱚ ᱢᱟᱱᱮ ᱢᱤᱫᱴᱤᱡ ᱦᱮᱸᱫᱮ ᱯᱟᱹᱴᱷᱤ᱾ ᱦᱚᱸ, ᱦᱮᱸᱫᱮ ᱯᱟᱹᱴᱷᱤ᱾ ᱟᱨ ᱢᱤᱫᱴᱤᱡ ᱫᱚ ᱵᱟᱹᱧᱡᱷᱤ ᱠᱟᱞᱚᱴ᱾ ᱦᱚᱸ᱾ ᱟᱨ ᱢᱤᱫᱴᱤᱡ ᱫᱚ ᱨᱟᱺᱰᱤ ᱠᱟᱞᱚᱴ᱾ ᱨᱟᱺᱰᱤ ᱠᱟᱞᱚᱴ᱾ ᱦᱳᱭ᱾ ᱴᱷᱤᱠ ᱜᱮᱭᱟ, ᱛᱚᱵᱮ ᱢᱟᱱᱥᱤᱠ ᱟᱵᱚᱱ᱾ ᱮ ᱜᱚᱝᱠᱮ, ᱵᱟᱝ, ᱦᱟᱯᱮ, ᱛᱟᱭᱚᱢ ᱛᱮᱵᱚᱱ ᱢᱟᱱᱥᱤᱠᱟ, ᱢᱟᱲᱟᱝ ᱠᱟᱹᱢᱤ ᱢᱟᱲᱟᱝ ᱞᱤᱧ ᱧᱮᱞ ᱞᱮᱜᱮ᱾ ᱪᱮᱫ ᱱᱚᱣᱟ ᱫᱚ ᱜᱷᱚᱲᱤ ᱰᱤᱴᱟᱨᱡᱮᱱᱴ ᱵᱤᱱ ᱧᱟᱢ ᱠᱮᱜᱼᱟ? ᱯᱮᱦᱞᱮ ᱤᱥᱛᱮᱢᱟᱞ ᱠᱟᱨᱚ, ᱯᱷᱤᱨ ᱵᱤᱥᱣᱟᱥ ᱠᱟᱨᱚ᱾ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ ᱥᱮ ᱪᱮᱫ? ᱢᱟᱱᱥᱤᱠ ᱞᱮᱱᱠᱷᱟᱱ ᱠᱟᱹᱢᱤ ᱜᱟᱱ ᱩᱛᱟᱹᱨᱚᱜᱼᱟ ᱥᱮ? ᱤᱧ ᱪᱮᱛᱟᱱ ᱨᱮ ᱡᱩᱫᱤ, ᱤᱧ ᱵᱚᱸᱜᱟ ᱵᱩᱨᱩ ᱪᱮᱛᱟᱱ ᱨᱮ ᱡᱩᱫᱤ ᱚᱠᱚᱭ ᱯᱟᱹᱛᱭᱟᱹᱣ ᱵᱟᱹᱱᱩᱜ ᱛᱟᱠᱚᱣᱟ, ᱤᱧ ᱫᱚ ᱵᱟᱹᱧ ᱠᱟᱹᱢᱤᱭᱟᱠᱚ ᱠᱟᱱᱟ, ᱫᱚ ᱚᱱᱠᱟ ᱜᱮ ᱨᱚᱲ ᱵᱤᱱ ᱫᱚ᱾ ᱟᱪᱪᱷᱟ, ᱟᱢ ᱜᱮ ᱞᱟᱹᱭ ᱢᱮ ᱢᱟ, ᱨᱩᱣᱟᱹᱲᱚᱜ ᱟᱞᱟᱝ ᱥᱮ ᱩᱱᱤ ᱠᱩᱲᱤᱢ ᱫᱚᱨᱠᱟᱨᱟᱭ ᱠᱟᱱᱟ ᱥᱮ ᱨᱩᱣᱟᱹᱲᱚᱜ ᱟᱞᱟᱝ ᱢᱟ? ᱠᱩᱲᱤ ᱫᱚᱧ ᱫᱚᱨᱠᱟᱨᱟᱭ ᱜᱮ᱾ ᱛᱚᱵᱮ ᱢᱟᱱᱥᱤᱠ ᱟᱞᱟᱝ᱾ ᱟᱫᱚᱧ ᱢᱟᱱᱥᱤᱠᱟ᱾ ᱦᱳᱭ, ᱛᱮᱦᱮᱧ ᱜᱮ ᱢᱟᱱᱥᱤᱠ ᱞᱮᱱᱟ᱾ ᱦᱚᱸ, ᱢᱟᱱᱥᱤᱠ ᱟᱹᱞᱤᱧ ᱛᱚᱵᱮ᱾ ᱢᱟᱱᱥᱤᱠ ᱟᱵᱮᱱ? ᱦᱚᱸ᱾ ᱫᱮᱞᱟ ᱛᱚᱵᱮ᱾ ᱦᱳᱭ, ᱴᱷᱤᱠ ᱜᱮᱭᱟ᱾ ᱦᱚᱸ᱾ ᱦᱟᱯᱮ, ᱚᱱᱟ ᱫᱚᱠᱟ ᱦᱮᱱᱟ ᱠᱚᱨᱮᱧ ᱵᱮᱨᱮᱫ, ᱯᱩᱸᱰ ᱪᱟᱵᱟ ᱠᱮᱫ ᱱᱚᱣᱟ ᱫᱚ᱾ ᱮ ᱵᱤᱴᱤ, ᱮᱭᱳᱢ ᱚᱠᱟᱭᱮᱱᱟ? ᱫᱮᱥᱮ ᱢᱤᱫ ᱜᱮᱞᱟᱥ ᱫᱟᱜ ᱟᱹᱜᱩᱣᱟᱹᱧ ᱢᱮ᱾ ᱟᱨ ᱫᱚᱠᱟᱧ ᱡᱚᱢ ᱛᱤᱧ ᱞᱟᱹᱜᱤᱫ᱾ No, no, no. ᱢᱮᱛᱟ ᱵᱤᱱ ᱠᱟᱱ ᱟᱞᱚᱵᱤᱱ ᱪᱤᱠᱟᱹ, 3 ᱫᱤᱱ ᱠᱷᱟᱱ ᱜᱮ ᱠᱟᱹᱢᱤ ᱨᱮ ᱞᱟᱜᱟᱜ ᱛᱤᱧᱟᱹ᱾ ᱦᱳᱭ᱾ ᱤᱭᱟ, ᱭᱟ, ᱱᱩᱭ ᱠᱩᱲᱤ ᱫᱚ ᱱᱩᱭ ᱟᱡ ᱚᱡᱷᱟ ᱦᱟᱲᱟᱢᱤᱡ ᱦᱚᱯᱚᱱ ᱮᱨᱟ ᱠᱟᱱᱟᱭ ᱵᱟ᱾ ᱥᱟᱞᱟ ᱵᱟᱹᱧ ᱵᱟᱲᱟᱭ ᱞᱮᱫᱮᱭᱟ᱾ ᱪᱮᱫᱟᱜ ᱭᱟ ᱡᱤᱵᱚᱱ ᱫᱚ ᱱᱚᱰᱮ ᱫᱚᱧ ᱟᱹᱜᱩ ᱠᱮᱫᱮᱭᱟ? ᱟᱹᱰᱤ ᱢᱟᱨᱟᱝ ᱤᱧ ᱵᱷᱩᱞᱮᱜᱼᱟ ᱪᱮᱛᱟᱭᱟ᱾ ᱮ ᱵᱮᱴᱮ ᱱᱟ᱾ ᱟᱪᱪᱷᱟ ᱵᱟᱹᱵᱩ ᱠᱚᱲᱟ, ᱮ ᱵᱟ᱾ ᱪᱚᱞᱚ ᱵᱚᱱ ᱪᱚ᱾ ᱤᱧ ᱫᱚ ᱪᱟᱞᱟᱜ ᱠᱟᱱᱟ᱾ ᱦᱳᱭ, ᱢᱟ, ᱢᱟ, ᱪᱟᱞᱟᱜ ᱢᱮ᱾ ᱟᱪᱪᱷᱟ, ᱪᱚᱞᱚ, ᱪᱚ᱾ ᱵᱟᱝ, ᱵᱟᱝᱠᱷᱟᱱ ᱫᱚ ᱵᱟᱵᱚ ᱢᱟᱱᱥᱤᱠᱟ᱾ ᱵᱟᱵᱚ ᱢᱟᱱᱥᱤᱠᱟ᱾ ᱦᱳᱭ, ᱵᱚᱱ ᱢᱟᱱᱥᱤᱠᱟ᱾ ᱢᱟᱱᱥᱤᱠᱟ ᱵᱚᱱ᱾ ᱭᱟ ᱦᱳ, ᱤᱧ ᱜᱮ ᱵᱚᱛᱚᱨ ᱜᱤᱧ ᱵᱩᱡᱷᱟᱹᱣᱮᱫ ᱛᱮᱭᱟ᱾ ᱵᱟᱝ, ᱵᱟᱝ, 3 ᱪᱟᱸᱫᱚ ᱵᱷᱤᱛᱤᱨ ᱨᱮ, ᱢᱟᱱᱮ, ᱠᱩᱲᱤ ᱜᱤᱫᱽᱨᱟᱹ ᱟᱹᱵᱤᱱ ᱴᱷᱮᱱᱮ ᱥᱮᱴᱮᱨᱚᱜᱼᱟ, ᱟᱡ ᱵᱟᱵᱟ ᱦᱚᱸ ᱵᱟᱭ ᱵᱟᱲᱟᱭ ᱫᱟᱲᱮᱭᱟᱜᱼᱟ᱾ ᱟᱞᱚᱢ ᱵᱚᱛᱚᱨᱚᱜᱼᱟ, ᱢᱟᱱᱥᱤᱠᱟ ᱵᱚᱱ᱾ ᱵᱟᱝᱟ, ᱵᱟᱝ, ᱮᱱᱟᱝ ᱜᱮ ᱞᱟᱹᱭ ᱠᱮᱫ 3 ᱫᱤᱱ ᱨᱮ ᱠᱩᱲᱤ ᱜᱤᱫᱽᱨᱟᱹ ᱟᱢ ᱴᱷᱮᱱᱮ ᱥᱮᱴᱮᱨᱚᱜᱼᱟ, ᱱᱤᱛᱚᱜ ᱟᱨ 3 ᱪᱟᱸᱫᱚ ᱠᱮᱜᱼᱟ᱾ 3 ᱪᱟᱸᱫᱚ, 3 ᱫᱤᱱ᱾ ᱚ, 3 ᱫᱤᱱ᱾ ᱦᱳᱭ᱾ ᱜᱟᱱᱚᱜᱼᱟ, ᱦᱮᱸ, ᱢᱟᱱᱥᱤᱠᱟ᱾ ᱴᱷᱤᱠ ᱜᱮᱭᱟ, ᱛᱚᱵᱮ ᱪᱚᱞᱚ᱾ ᱦᱳᱭ, ᱫᱟᱫᱟ, ᱞᱚᱜᱚᱱ, ᱞᱚᱜᱚᱱ᱾ ᱡᱤᱵᱚᱱ ᱫᱚ, ᱤᱧ ᱫᱚ ᱟᱢ ᱜᱮ ᱤᱫᱤᱧ ᱢᱮ, ᱟᱢ ᱵᱟᱠᱷᱟᱱ ᱤᱧ ᱫᱚ ᱵᱟᱹᱧ ᱵᱟᱧᱪᱟᱣ ᱫᱟᱲᱮᱭᱟᱜᱼᱟ᱾ ᱪᱚᱞᱚ, ᱤᱧ ᱫᱚ ᱱᱤᱛᱚᱜ ᱜᱮ ᱤᱫᱤᱧ ᱢᱮ᱾ ᱭᱟ, ᱦᱟᱯᱮ ᱟᱞᱚ ᱥᱮᱢ ᱞᱚᱜᱚᱱᱚᱜᱼᱟ, ᱤᱫᱤ ᱢᱮ ᱜᱮ ᱱᱟᱦᱟᱜ᱾ ᱪᱚᱞᱚ, ᱤᱧ ᱫᱚ ᱱᱤᱛᱚᱜ ᱜᱮ, ᱤᱧ ᱫᱚ ᱟᱢ ᱵᱟᱝᱠᱷᱟᱱ ᱤᱧ ᱜᱚᱡ ᱩᱛᱟᱹᱨᱚᱜᱼᱟ᱾ ᱭᱟ, ᱠᱤᱪᱷᱩ ᱫᱤᱱ ᱦᱟᱯᱮ ᱚᱯᱮᱠᱷᱟ ᱢᱮ᱾ ᱪᱮᱞᱮ ᱵᱟᱹᱞᱠᱩ, ᱟᱨ ᱠᱟᱹᱴᱤᱡ ᱞᱟᱝ ᱨᱟᱜ ᱦᱚᱪᱚ ᱞᱮᱜᱮ ᱵᱟᱝ? ᱭᱟ, ᱪᱮᱫᱟᱜ ᱟᱢ ᱫᱚᱢ ᱫᱩᱠᱩᱜ? ᱦᱤᱨᱳ ᱢᱟᱧ ᱤᱧ ᱠᱟᱱ ᱫᱚ᱾ ᱭᱟ, ᱦᱳᱭ, ᱫᱩᱠ ᱫᱚ ᱵᱟᱹᱧ ᱫᱩᱠᱩᱜ ᱠᱟᱱᱟ᱾ ᱟᱢ ᱫᱚ ᱟᱢᱟᱜ ᱠᱚᱱᱴᱤᱱᱤᱭᱩ ᱛᱟᱢ, ᱟᱢᱟᱜ ᱰᱟᱭᱞᱚᱜ ᱠᱚᱱᱴᱤᱱᱤᱭᱩ ᱛᱟᱢ, ᱟᱢᱟᱜ ᱰᱟᱭᱞᱚᱜ ᱪᱚᱞᱚ, ᱤᱧ ᱫᱚ ᱱᱤᱛᱚᱜ ᱜᱮ ᱤᱫᱤᱧ ᱢᱮ᱾ ᱭᱟ, ᱦᱟᱯᱮ ᱟᱹᱰᱤᱢ ᱟᱠᱟ ᱯᱟᱠᱟᱜ ᱠᱟᱱ ᱫᱚ ᱵᱟᱲᱟᱭ᱾ ᱭᱟ, ᱭᱟ, ᱱᱩᱭ ᱱᱚᱝᱠᱟᱭ ᱨᱟᱜᱮᱫ ᱠᱷᱟᱱ ᱢᱟ ᱴᱷᱤᱠ ᱱᱚᱣᱟ ᱫᱚ ᱟᱡ ᱵᱟᱵᱟ ᱵᱟᱠᱷᱮᱬ ᱜᱮᱭᱟ᱾ ᱪᱮᱫ ᱤᱧ ᱪᱤᱠᱟᱹᱭᱟ ᱪᱮᱫ ᱵᱟᱝᱟ, ᱱᱚᱣᱟ ᱠᱟᱛᱷᱟ ᱡᱩᱫᱤ ᱟᱡ ᱵᱟᱵᱟ ᱵᱟᱲᱟᱭᱟ ᱢᱮᱱᱠᱷᱟᱱ, ᱭᱟ, ᱤᱧ ᱠᱚ ᱡᱩᱫᱤ ᱵᱚᱸᱜᱟ ᱠᱚ ᱵᱷᱮᱡᱟ ᱮᱢᱟᱱᱤᱧᱟ ᱢᱮᱱᱠᱷᱟᱱ, ᱭᱟ, ᱤᱧ ᱢᱟ ᱯᱟᱜᱽᱞᱟ ᱩᱛᱟᱹᱨᱚᱜ ᱫᱚ ᱭᱟ ᱥᱚᱲᱟ᱾ ᱛᱷᱤᱨ ᱞᱮᱱ ᱢᱮ, ᱤᱫᱤ ᱪᱮᱫ ᱤᱧ ᱪᱤᱠᱟᱹᱭᱟ ᱪᱮᱫ ᱵᱟᱝᱟ, ᱱᱩᱠᱤᱱ ᱢᱟ ᱦᱟᱱᱮ ᱥᱮᱬᱟ ᱟᱹᱰᱤ ᱢᱟᱨᱟᱝ ᱤᱧ ᱵᱷᱩᱞ ᱠᱮᱫᱼᱟ, ᱪᱮᱫᱟᱜ ᱪᱚᱧ ᱤᱫᱤ ᱠᱮᱫᱮᱭᱟ ᱚᱸᱰᱮ ᱡᱤᱵᱚᱱ ᱫᱟᱭᱟ᱾ ᱮ, ᱛᱷᱤᱨᱩᱜ ᱢᱮ, ᱛᱷᱤᱨᱩᱜ ᱢᱮ᱾ ᱮ, ᱛᱷᱤᱨᱩᱜ ᱢᱮ᱾ ᱫᱮᱞᱟ ᱛᱚᱵᱮ ᱛᱮᱦᱮᱧ ᱜᱮ ᱤᱫᱤ ᱥᱟᱹᱨᱤᱭᱮᱫ ᱢᱮᱭᱟ᱾ ᱪᱚ᱾ ᱫᱮᱞᱟ, ᱦᱤᱡᱩᱜ᱾ ᱥᱟᱹᱨᱤᱢ ᱞᱟᱹᱭᱟ ᱛᱚ? ᱚ, ᱛᱮᱦᱮᱧ ᱜᱮ ᱤᱫᱤ ᱥᱟᱹᱨᱤ ᱠᱟᱢ᱾ ᱦᱳᱭ, ᱪᱚᱞᱚ ᱛᱚᱵᱮ᱾ ᱫᱮᱞᱟ᱾ ᱮᱭᱟ, ᱱᱩᱠᱤᱱ ᱢᱟᱠᱤᱱ ᱪᱟᱞᱟᱣᱮᱱᱟ᱾ ᱡᱤᱵᱚᱱ ᱫᱟ ᱟᱨ ᱩᱱᱤ ᱠᱩᱲᱤ ᱢᱟ ᱟᱺᱜᱤᱨ ᱤᱫᱤ ᱠᱮᱫᱮᱭᱟ᱾ ᱛᱚ ᱤᱧ ᱫᱚ ᱱᱚᱰᱮ ᱪᱮᱫ ᱤᱧ ᱪᱤᱠᱟᱹᱭᱟ? ᱵᱟᱝᱟ, ᱟᱡ ᱵᱟᱵᱟ ᱵᱚᱸᱜᱟᱭ ᱵᱷᱮᱡᱟ ᱢᱟᱲᱟᱝ ᱨᱮᱜᱮ ᱤᱧ ᱛᱮᱜᱤᱧ ᱥᱟᱞᱮᱱᱰᱟᱨᱚᱜᱼᱟ᱾ ᱦᱟᱯᱮᱧ ᱪᱟᱞᱟᱣ ᱞᱮᱱ ᱜᱮ ᱟᱡ ᱵᱟ ᱴᱷᱮᱱ ᱜᱮ᱾ ᱭᱟ, ᱵᱟᱹᱵᱩ, ᱭᱟ, ᱟᱹᱰᱤ ᱞᱚᱜᱚᱱᱮᱢ ᱥᱮᱴᱮᱨᱮᱱ ᱫᱚ, ᱢᱟᱱᱥᱤᱠ ᱠᱚᱵᱚᱱ ᱟᱹᱜᱩ ᱦᱚᱴᱚ ᱠᱟᱜ ᱠᱟᱱᱟ ᱥᱮ? ᱵᱟᱝᱟ, ᱢᱟᱱᱥᱤᱠ ᱟᱹᱜᱩ ᱠᱟᱛᱷᱟ ᱫᱚ ᱵᱟᱝᱟ᱾ ᱟᱫᱚ? ᱢᱟᱱᱮ ᱪᱮᱫ ᱞᱤᱧ ᱞᱟᱹᱭᱟ? ᱟᱵᱮᱱ ᱚᱠᱚᱭ ᱵᱮᱱ ᱢᱟᱱᱥᱤᱠᱟ? ᱢᱟᱱᱥᱤᱠ ᱦᱚᱸ ᱵᱟᱹᱞᱤᱧ ᱢᱟᱱᱥᱤᱠᱟ, ᱟᱫᱚ ᱛᱤᱥ ᱡᱤᱵᱚᱱ ᱨᱮᱦᱚᱸ ᱟᱫᱚ ᱟᱹᱵᱤᱱ ᱴᱷᱮᱱ ᱫᱚ ᱵᱟᱹᱞᱤᱧ ᱢᱟᱱᱥᱤᱠᱟ᱾ ᱪᱮᱫᱟᱜ, ᱪᱮᱫ ᱵᱟᱭ ᱠᱟᱹᱢᱤ ᱞᱮᱫ? ᱵᱟᱝ, ᱠᱟᱹᱢᱤ ᱫᱚ ᱵᱟᱝ ᱠᱟᱹᱢᱤ ᱟᱠᱟᱫ᱾ ᱢᱮᱱᱠᱷᱟᱱ ᱟᱹᱰᱤ ᱢᱟᱨᱟᱝ, ᱢᱟᱱᱮ, ᱜᱷᱚᱴᱚᱱᱟ ᱜᱷᱚᱴᱟᱣᱮᱱᱟ᱾ ᱟᱹᱰᱤ ᱢᱟᱨᱟᱝ ᱜᱷᱚᱴᱚᱱᱟ ᱜᱷᱚᱴᱟᱣᱮᱱᱟ? ᱦᱳᱭ᱾ ᱪᱤᱠᱟᱹᱭᱮᱱᱟ? ᱩᱱᱤ ᱠᱩᱲᱤ ᱜᱚᱡ ᱮᱱᱟ? ᱵᱟᱝ, ᱜᱚᱡ ᱦᱚᱸ ᱵᱟᱭ ᱜᱚᱡ ᱟᱠᱟᱱᱟ᱾ ᱟᱫᱚ? ᱪᱮᱫ ᱞᱮᱠᱟᱛᱤᱧ ᱞᱟᱹᱭᱟᱵᱤᱱᱟ, ᱤᱧ ᱦᱚᱸ ᱵᱚᱛᱚᱨ ᱜᱤᱧ ᱵᱩᱡᱷᱟᱹᱣᱮᱫᱼᱟ᱾ ᱵᱚᱛᱚᱨ ᱜᱤᱧ ᱵᱩᱡᱷᱟᱹᱣᱟ, ᱢᱟᱱᱮ, ᱵᱚᱸᱜᱟ ᱠᱚ ᱵᱟᱹᱵᱤᱱ ᱵᱷᱮᱡᱟ ᱮᱢᱟᱱᱤᱧᱟ ᱛᱚ? ᱭᱟ, ᱟᱢ ᱫᱚ ᱪᱮᱫᱟᱜ ᱤᱧ ᱵᱷᱮᱡᱟ ᱟᱢᱟ ᱵᱟᱹᱵᱩ? ᱭᱟ, ᱤᱧ ᱫᱚ ᱩᱱᱤ ᱠᱩᱲᱤᱧ ᱵᱷᱮᱡᱟᱭᱟ᱾ ᱵᱟᱝ, ᱠᱩᱲᱤ ᱵᱟᱭ ᱜᱟᱱᱚᱜ ᱠᱟᱱᱟ, ᱞᱟᱹᱭᱟᱹᱧ ᱢᱮ, ᱧᱩᱛᱩᱢ ᱞᱟᱹᱭᱟᱹᱧ ᱢᱮ, ᱠᱷᱟᱹᱞᱤ ᱩᱱᱤᱭᱟᱜ ᱧᱩᱛᱩᱢ ᱛᱮ ᱵᱟᱨᱮ ᱴᱤᱰᱟᱹᱜ ᱥᱤᱸᱫᱩᱨᱤᱧ ᱴᱤᱰᱟᱹᱜ ᱞᱮᱠᱷᱟᱱ ᱜᱮ᱾ ᱚᱱᱟ ᱠᱟᱛᱷᱟ ᱜᱮ ᱤᱧ ᱞᱟᱹᱞᱟᱹᱭᱤᱧ ᱦᱮᱡ ᱟᱠᱟᱱᱟ᱾ ᱪᱮᱫ? ᱪᱮᱫ ᱞᱤᱧ ᱞᱟᱹᱭᱟᱵᱤᱱᱟ? ᱞᱟᱹᱭ ᱡᱚᱝ ᱢᱟ ᱞᱟᱡᱟᱣ ᱯᱟᱠᱟᱲ, ᱟᱸᱡᱚᱢ ᱡᱚᱝ ᱦᱚᱸ ᱵᱚᱛᱚᱨ ᱜᱮ᱾ ᱚᱦᱚ, ᱚᱱᱟ ᱞᱟᱹᱞᱟᱹᱭ ᱵᱤᱱ ᱦᱮᱡ ᱟᱠᱟᱱᱟ? ᱞᱟᱹᱭ ᱡᱚᱝ ᱢᱟ ᱞᱟᱡᱟᱣ ᱯᱟᱠᱟᱲ, ᱟᱸᱡᱚᱢ ᱡᱚᱝ ᱦᱚᱸ ᱵᱚᱛᱚᱨ ᱜᱮ᱾ ᱵᱟᱝᱟ, ᱵᱟᱝ, ᱚᱱᱟ ᱞᱟᱹᱞᱟᱹᱭ ᱫᱚ ᱟᱹᱞᱤᱧ ᱫᱚ ᱵᱟᱹᱞᱤᱧ ᱦᱮᱡ ᱟᱠᱟᱱᱟ᱾ ᱟᱫᱚ? ᱢᱟᱱᱮ ᱠᱟᱛᱷᱟ ᱫᱚ ᱪᱮᱫ ᱢᱟ ᱦᱮᱸ, ᱚᱠᱚᱭ ᱠᱩᱲᱤ ᱵᱟᱠᱷᱨᱟ ᱞᱤᱧ ᱢᱟᱱᱥᱤᱠ ᱞᱮᱫ ᱫᱚ, ᱦᱮᱸ᱾ ᱩᱱᱤ ᱠᱩᱲᱤ ᱫᱚ ᱦᱩᱭᱩᱜ ᱠᱟᱱᱟ ᱟᱹᱵᱤᱱᱤᱡ ᱦᱚᱯᱚᱱ ᱮᱨᱟ᱾